ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ, ᱟᱨ ᱢᱤᱫᱴᱤᱡ ᱱᱟᱣᱟ ᱵᱞᱚᱜ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱮᱛᱟᱜᱟᱜ ᱠᱟᱹᱢᱤ ᱡᱚᱜ ᱠᱚᱫᱚ ᱞᱤᱧ ᱪᱟᱵᱟ ᱠᱮᱜᱼᱟ᱾ ᱛᱚ ᱫᱟᱠᱟ ᱞᱤᱧ ᱪᱚᱸᱫᱟ ᱟᱠᱟᱜᱼᱟ, ᱥᱮᱸᱜᱮᱞ ᱛᱟᱹᱞᱤᱧ ᱤᱬᱤᱡ ᱟᱠᱟᱱᱟ᱾ ᱫᱟᱠᱟ ᱤᱥᱤᱱ ᱦᱩᱭᱩᱜ ᱞᱟᱹᱜᱤᱫ᱾ ᱟᱨ ᱛᱮᱦᱮᱧ ᱫᱚ ᱵᱮᱴᱟᱭ ᱜᱚᱲᱚ ᱧᱚᱜ ᱟᱹᱧ ᱠᱟᱱᱟ, ᱟᱲᱟᱜ ᱜᱮᱫ ᱠᱚ ᱛᱟᱵᱚᱱ ᱱᱚᱜᱼᱚᱭ ᱱᱚᱰᱮ᱾ ᱵᱮᱴᱟᱭ ᱜᱚᱲᱚ ᱧᱚᱜ ᱟᱹᱧ ᱠᱟᱱᱟ, ᱚᱱᱟ ᱫᱟ ᱫᱚ ᱱᱟᱦᱟᱜ ᱟᱡ ᱮ ᱜᱮᱫᱮᱜᱼᱟ, ᱟᱨ ᱚᱱᱟ ᱟᱲᱟᱜ ᱫᱚ ᱱᱟᱦᱟᱜ ᱤᱧᱤᱧ ᱜᱮᱫᱟ ᱱᱟᱦᱟᱜ᱾ ᱵᱟᱲᱜᱮ ᱥᱮᱫ ᱤᱧ ᱦᱮᱡ ᱮᱱᱟ, ᱟᱨ ᱱᱚᱰᱮ ᱫᱚ ᱛᱟᱞᱮ ᱫᱟᱜ ᱟᱨᱮᱡ ᱠᱟᱱᱟ, ᱟᱨ ᱱᱚᱜᱼᱚ ᱱᱚᱣᱟ ᱠᱩᱱᱰᱚ ᱞᱮ ᱵᱮᱱᱟᱣ ᱟᱠᱟᱫᱼᱟ, ᱱᱚᱰᱮ ᱫᱚ ᱫᱟᱜ ᱞᱮ ᱫᱚᱦᱚᱭᱮᱜᱼᱟ ᱩᱢᱩᱜ ᱡᱮᱠᱷᱟ᱾ ᱱᱚᱰᱮ ᱟᱹᱣᱨᱤ ᱞᱤᱧ ᱯᱮᱨᱮᱡᱟ, ᱱᱤᱛᱚᱜ ᱫᱚ ᱟᱫᱷᱟ ᱧᱚᱜ ᱟᱠᱟᱱᱟ, ᱦᱚᱞᱟ ᱞᱮ ᱟᱹᱫᱷᱤ ᱞᱮ ᱚᱱᱮ ᱥᱟᱨᱮᱡ ᱟᱠᱟᱱᱟ, ᱚᱱᱟ ᱠᱟᱹᱡ ᱫᱷᱟᱨᱟ ᱢᱮᱱᱟᱜᱼᱟ ᱫᱟᱜ᱾ ᱟᱨ ᱱᱤᱛᱚᱜ ᱢᱟ ᱟᱦᱟᱨ ᱠᱚ ᱟᱸᱡᱮᱫ ᱟᱠᱟᱱᱟ, ᱚᱱᱟ ᱞᱟᱹᱜᱤᱫ ᱛᱮ ᱱᱚᱣᱟ ᱨᱮᱜᱮ ᱞᱮ ᱯᱮᱨᱮᱡ ᱠᱟᱜ ᱠᱟᱱᱟ, ᱡᱚᱛᱚ ᱦᱚᱲ ᱱᱚᱰᱮ ᱜᱮᱞᱮ ᱩᱢᱩᱜ ᱠᱟᱱᱟ᱾ ᱵᱤᱴᱤ ᱫᱚ ᱱᱚᱜᱼᱚ ᱱᱚᱰᱮ ᱜᱟᱥᱟᱣᱮᱜᱼᱟᱭ ᱛᱷᱟᱹᱨᱤ ᱵᱟᱹᱴᱤ ᱠᱚ, ᱰᱮᱠᱪᱤ ᱠᱚᱫᱚᱭ ᱜᱟᱥᱟᱣ ᱦᱩᱭ ᱜᱚᱫ ᱠᱮᱜᱼᱟ, ᱚᱱᱟ ᱵᱟᱹᱴᱤ ᱠᱚ ᱱᱟᱦᱟᱜ ᱮ ᱜᱟᱥᱟᱣᱮᱜᱼᱟ᱾ ᱟᱨ ᱤᱧ ᱫᱚ ᱱᱤᱛᱚᱜ ᱫᱟᱜ ᱟᱹᱜᱩ ᱠᱚᱧ ᱜᱚᱲᱚ ᱧᱚᱜ ᱟᱭᱟ, ᱤᱧ ᱦᱚᱸᱭ ᱜᱚᱲᱚᱣᱟᱹᱧ ᱠᱟᱱᱟ᱾ ᱦᱳᱥᱴᱮᱞ ᱠᱷᱚᱱ ᱦᱮᱡ ᱠᱟᱛᱮ ᱟᱹᱰᱤ ᱡᱳᱨ ᱠᱟᱹᱢᱤ ᱜᱚᱲᱚᱣᱟᱹᱧ ᱠᱟᱱᱟᱭ ᱛᱟᱵᱚᱱ᱾ ᱱᱤᱛᱚᱜ ᱱᱟᱦᱟᱜ ᱱᱚᱣᱟ ᱵᱟᱹᱞᱴᱤᱱ ᱠᱚᱛᱮ ᱛᱟᱵᱚᱱ ᱫᱟᱜ ᱱᱟᱦᱟᱜ ᱱᱤᱛᱚᱜ ᱤᱧ ᱟᱹᱜᱩ ᱜᱚᱫ ᱞᱟᱹᱜᱤᱫ᱾ ᱱᱚᱣᱟ ᱥᱟᱦᱟᱱ ᱠᱚᱫᱚ, ᱱᱚᱣᱟ ᱫᱚ ᱟᱥᱟᱲ ᱡᱮᱠᱷᱟ ᱟᱨ ᱤᱨᱚᱜ ᱡᱮᱠᱷᱟ ᱞᱮ ᱨᱮᱰᱤ ᱠᱟᱜ ᱠᱟᱱᱟ᱾ ᱱᱤᱛᱚᱜ ᱫᱚ ᱵᱟᱞᱮ ᱴᱷᱮᱠᱟᱣᱮᱜᱼᱟ, ᱱᱤᱛᱚᱜ ᱨᱮᱫᱚ ᱵᱟᱞᱮ ᱜᱟᱹᱰᱤᱡᱟ᱾ ᱱᱤᱛᱚᱜ ᱱᱟᱦᱟᱜ ᱱᱚᱣᱟ ᱵᱟᱹᱞᱴᱤᱱ ᱠᱚᱛᱮ ᱛᱟᱵᱚᱱ ᱫᱟᱜ ᱱᱟᱦᱟᱜ ᱱᱤᱛᱚᱜ ᱤᱧ ᱟᱹᱜᱩ ᱜᱚᱫ ᱞᱟᱹᱜᱤᱫ, ᱱᱤᱛᱚᱜ ᱤᱧ ᱥᱮᱱᱚᱜ ᱞᱟᱹᱜᱤᱫᱚᱜ᱾ ᱫᱟᱠᱟ ᱠᱚ ᱡᱚᱢ ᱵᱟᱲᱟ ᱠᱟᱛᱮ ᱛᱮᱦᱮᱧ ᱱᱟᱦᱟᱜ ᱵᱟᱜᱟᱱ ᱥᱮᱫ ᱨᱮ ᱠᱟᱹᱢᱤ ᱢᱮᱱᱟᱜᱼᱟ, ᱚᱸᱰᱮ ᱥᱟᱯᱷᱟ ᱵᱟᱲᱟ ᱧᱚᱜ ᱦᱩᱭᱩᱜᱼᱟ᱾ ᱟᱫᱚ ᱥᱤᱛᱩᱝ ᱠᱟᱱᱟ ᱛᱚ, ᱤᱱᱟᱹ ᱠᱷᱟᱱ ᱱᱤᱛᱚᱜ ᱞᱚᱜᱚᱱ ᱫᱷᱟᱨᱟ ᱜᱮ ᱚᱰᱚᱠ ᱦᱩᱭᱩᱜᱼᱟ᱾ ᱱᱤᱛᱚᱜ ᱫᱚᱞᱤᱧ ᱚᱰᱚᱠ ᱩᱛᱟᱹᱨ ᱜᱚᱫ ᱮᱱᱟ ᱱᱟᱦᱟᱜ, ᱪᱟᱞᱟᱜ ᱠᱟᱱᱟᱞᱤᱧ ᱵᱟᱜᱟᱱ ᱥᱮᱫ᱾ ᱥᱮᱴᱮᱨ ᱦᱩᱭᱩᱜ ᱠᱟᱱᱟᱞᱤᱧ ᱱᱚᱜᱼᱚ ᱱᱚᱰᱮ᱾ ᱥᱤᱛᱩᱝ ᱢᱟ ᱟᱹᱰᱤ ᱡᱳᱨ ᱜᱮ ᱥᱤᱛᱩᱝ ᱠᱟᱱᱟ, ᱟᱨ ᱮᱱᱛᱮ ᱨᱮᱦᱚᱸ ᱚᱸᱰᱮ ᱠᱟᱹᱴᱤᱡ ᱥᱟᱯᱷᱟ ᱨᱮᱱᱟᱜ ᱢᱮᱱᱟᱜᱼᱟ᱾ ᱟᱨ ᱟᱞᱮ ᱫᱚ ᱵᱩᱨᱩ ᱦᱚᱸ ᱛᱟᱞᱮ ᱥᱩᱨ ᱜᱮᱭᱟ, ᱚᱱᱛᱮ ᱯᱮ ᱧᱮᱞᱮᱫ ᱜᱮᱭᱟ ᱱᱚᱜᱼᱚᱭ᱾ ᱱᱚᱰᱮ ᱡᱷᱟᱹᱱᱴᱤ ᱞᱤᱧ ᱫᱚᱦᱚ ᱟᱠᱟᱫᱼᱟ ᱱᱚᱜᱼᱚ ᱱᱚᱝᱠᱟ, ᱛᱚᱞ ᱨᱚᱸᱜᱮ ᱜᱮᱞᱤᱧ ᱫᱚᱦᱚ ᱟᱠᱟᱫᱼᱟ, ᱱᱚᱣᱟ ᱮᱴᱮᱫ ᱦᱩᱭᱩᱜᱼᱟ ᱱᱟᱦᱟᱜ᱾ ᱱᱚᱣᱟ ᱵᱩᱨᱩ ᱨᱮ ᱡᱚᱛᱚ ᱞᱮᱠᱟᱱᱟᱜ ᱜᱮ ᱧᱟᱢᱚᱜᱼᱟ, ᱥᱟᱦᱟᱱ ᱥᱟᱠᱟᱢ, ᱟᱲᱟᱜ ᱥᱟᱠᱟᱢ, ᱡᱟᱱᱣᱟᱨ ᱠᱚᱦᱚᱸ ᱢᱮᱱᱟᱜ ᱠᱚᱜᱮᱭᱟ, ᱥᱩᱠᱨᱤ ᱰᱷᱮᱨ ᱢᱮᱱᱟᱜ ᱠᱚᱣᱟ᱾ ᱟᱨ ᱱᱤᱭᱟᱹ ᱵᱟᱨᱥᱤᱧ ᱫᱚ ᱵᱟᱱᱟᱭ ᱪᱩᱰᱟᱹᱣ ᱠᱟᱱᱟ ᱠᱚ ᱢᱮᱱᱮᱫᱼᱟ, ᱟᱫᱚ ᱚᱱᱟ ᱵᱚᱛᱚᱨ ᱛᱮ ᱱᱟᱦᱟᱜ ᱵᱟᱞᱮ ᱪᱟᱞᱟᱣ ᱜᱚᱫᱚᱜ ᱠᱟᱱᱟ᱾ ᱱᱚᱜᱼᱚᱭ ᱛᱟᱨᱟ ᱥᱮᱴᱮᱨ ᱜᱚᱫ ᱮᱱᱟᱞᱤᱧ᱾ ᱚᱱᱠᱟ ᱪᱮᱫ ᱦᱚᱸ ᱛᱟᱵᱚ ᱱᱤᱛᱚᱜ ᱢᱟ ᱵᱟᱹᱱᱩᱜ ᱟᱹᱱᱤᱡ᱾ ᱱᱚᱰᱮ ᱞᱟ ᱮᱦᱚᱵ ᱟᱠᱟᱱᱟ ᱟᱨ ᱱᱚᱜᱼᱚ ᱱᱚᱛᱮ ᱨᱮ ᱠᱟᱹᱨᱩᱭᱞᱟ ᱞᱤᱧ ᱨᱚᱦᱚᱭ ᱧᱚᱜ ᱟᱠᱟᱜᱼᱟ᱾ ᱠᱟᱹᱨᱩᱭᱞᱟ ᱠᱚ ᱱᱚᱜᱼᱚ ᱱᱚᱝᱠᱟ ᱟᱠᱟᱱᱟ, ᱱᱤᱝᱠᱟᱹ ᱫᱟᱨᱮ ᱟᱠᱟᱱᱟ, ᱦᱩᱰᱤᱧ ᱦᱩᱰᱤᱧ ᱫᱷᱟᱨᱟ ᱜᱮᱭᱟ ᱱᱚᱜᱼᱚ ᱱᱚᱝᱠᱟ᱾ ᱱᱚᱜᱼᱚ ᱱᱚᱰᱮᱱᱟᱜ ᱫᱚ ᱟᱹᱰᱤ ᱰᱷᱮᱨ ᱱᱟᱹᱲᱤ ᱢᱮᱱᱟᱜᱼᱟ᱾ ᱱᱚᱰᱮ ᱵᱤᱫ ᱧᱚᱜ ᱦᱩᱭᱩᱜᱼᱟ, ᱫᱟᱹᱲᱦᱤ ᱧᱚᱜ ᱦᱩᱭᱩᱜᱼᱟ᱾ ᱱᱚᱰᱮ ᱱᱟᱦᱟᱜ ᱞᱟ ᱪᱟᱹᱞᱩ ᱟᱠᱟᱱᱟ᱾ ᱱᱚᱰᱮ ᱫᱚ ᱱᱟᱦᱟᱜ ᱟᱲᱟᱜ ᱱᱟᱦᱟᱜ ᱞᱮ ᱮᱨᱟ, ᱚᱱᱟ ᱫᱚ ᱵᱮᱨᱮᱞ ᱜᱮᱭᱟ, ᱚᱱᱟ ᱫᱚ ᱚᱱᱟ ᱠᱚᱫᱚ ᱢᱟᱜ ᱦᱩᱭᱩᱜᱼᱟ᱾ ᱡᱟᱝ ᱢᱮᱱᱟᱜ ᱜᱮ, ᱱᱚᱣᱟ ᱡᱷᱟᱹᱱᱩ, ᱡᱷᱟᱹᱱᱩ ᱥᱟᱰᱮ ᱠᱟᱱᱟ᱾ ᱨᱚᱦᱚᱲᱟᱜ ᱫᱚ ᱛᱩᱫᱩᱜ ᱠᱟᱱᱟ, ᱱᱚᱣᱟ ᱫᱚ ᱵᱟᱭ ᱛᱩᱫᱩᱜ ᱠᱟᱱᱟ᱾ ᱟᱹᱰᱤ ᱪᱮᱦᱨᱟ ᱵᱩᱡᱷᱟᱹᱣ ᱮᱱᱟ᱾ ᱩᱢᱩᱞ ᱨᱮᱜᱮ ᱫᱚᱦᱚ ᱦᱩᱭᱩᱜᱼᱟ ᱱᱚᱣᱟ ᱫᱟᱜ ᱠᱚᱫᱚ᱾ ᱫᱟᱜ ᱠᱚ ᱛᱟᱵᱚᱱᱤᱧ ᱧᱩ ᱵᱟᱲᱟ ᱜᱚᱫ ᱠᱮᱜᱼᱟ ᱱᱤᱛᱚᱜ᱾ ᱟᱨ ᱱᱤᱛᱚᱜ ᱫᱟᱜ ᱧᱩ ᱠᱟᱛᱮ ᱱᱚᱰᱮ ᱠᱤᱱ ᱡᱤᱨᱟᱹᱣ ᱜᱚᱫ ᱟᱠᱟᱱᱟ ᱥᱤ᱾ ᱟᱨ ᱱᱤᱛᱚᱜ ᱱᱩᱭ ᱛᱟᱵᱚᱱ ᱵᱮᱴᱟ ᱵᱟᱵᱟ ᱫᱚ ᱱᱚᱰᱮ ᱵᱟᱵᱮᱨ ᱮ ᱥᱟᱢᱴᱟᱣᱮᱜᱼᱟ᱾ ᱱᱚᱰᱮ ᱛᱟᱹᱞᱤᱧ ᱱᱚᱣᱟ ᱫᱚ ᱟᱡ ᱫᱚ ᱵᱟᱵᱮᱨ ᱠᱚᱭ ᱥᱟᱢᱴᱟᱣ ᱵᱟᱲᱟᱭᱮᱜᱼᱟ᱾ ᱤᱧ ᱢᱟ ᱱᱟᱦᱟᱜ ᱚᱱᱟᱧ ᱫᱟᱨᱮ ᱠᱚᱧ ᱥᱟᱦᱟ ᱠᱮᱜᱼᱟ, ᱱᱤᱛᱚᱜ ᱫᱚ ᱵᱟᱵᱮᱨ ᱛᱟᱹᱞᱤᱧ ᱥᱟᱢᱴᱟᱣ ᱧᱚᱜᱮᱜᱼᱟ᱾ ᱟᱡ ᱦᱚᱸ ᱫᱟᱜ ᱠᱚᱭ ᱧᱩ ᱵᱟᱲᱟ ᱧᱚᱜ ᱠᱮᱜᱼᱟ᱾ ᱵᱟᱜᱟᱱ ᱠᱷᱚᱱ ᱞᱤᱧ ᱦᱮᱡ ᱜᱚᱫ ᱮᱱᱟ᱾ ᱚᱸᱰᱮ ᱡᱟᱦᱟᱸ ᱠᱟᱹᱢᱤ ᱛᱟᱦᱮᱸ ᱠᱟᱱᱟ, ᱚᱸᱰᱮᱱᱟᱜ ᱠᱟᱹᱢᱤ ᱵᱟᱲᱟ ᱠᱟᱛᱮᱫ ᱦᱮᱡ ᱮᱱᱟᱞᱤᱧ᱾ ᱟᱨ ᱡᱤᱨᱟᱹᱣ ᱵᱟᱲᱟ ᱠᱟᱛᱮᱫ ᱞᱤᱧ ᱩᱢ ᱧᱚᱜ ᱮᱱᱟ᱾ ᱩᱢ ᱠᱟᱛᱮᱫ ᱫᱟᱠᱟ ᱠᱚᱞᱤᱧ ᱡᱚᱢ ᱵᱟᱲᱟ ᱧᱚᱜ ᱠᱮᱜᱼᱟ᱾ ᱟᱨ ᱱᱤᱛᱚᱜ ᱫᱚ ᱚᱲᱟᱜ ᱠᱚᱨᱮᱱᱟᱜ ᱠᱟᱹᱢᱤ ᱦᱚᱸ ᱧᱮᱞ ᱦᱩᱭᱩᱜᱼᱟ᱾ ᱛᱮᱦᱮᱧᱟᱜ ᱵᱷᱤᱰᱤᱭᱳ ᱫᱚ ᱛᱚᱵᱮ ᱱᱚᱰᱮ ᱜᱮᱵᱚᱱ ᱢᱩᱪᱟᱹᱫ ᱠᱟᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾